ᱡᱚᱦᱟᱨ ᱥᱟᱱᱟᱢ ᱠᱚ ᱧᱮᱧᱮᱞᱤᱭᱟᱹ ᱠᱚ ᱟᱨ ᱥᱟᱵᱥᱠᱨᱟᱭᱵᱟᱨ ᱠᱚ᱾ ᱛᱮᱦᱮᱧ ᱫᱚ ᱢᱤᱫᱴᱟᱝ ᱫᱩᱠ ᱠᱷᱚᱵᱚᱨ ᱟᱹᱜᱩ ᱠᱟᱛᱮᱧ ᱦᱮᱡ ᱟᱠᱟᱱᱟ᱾ ᱟᱨ ᱟᱵᱚᱨᱮᱱ ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱢᱮᱱᱟᱜ ᱟᱠᱟᱫ ᱯᱮ, ᱟᱯᱮ ᱠᱚ ᱥᱟᱢᱟᱝ ᱨᱮ ᱱᱚᱣᱟ ᱠᱟᱛᱷᱟᱧ ᱥᱮᱭᱟᱨᱮᱜᱼᱟ᱾ ᱛᱮᱦᱮᱧ ᱫᱚ ᱢᱤᱫᱴᱟᱝ ᱫᱩᱠ ᱡᱤᱱᱤᱥ ᱠᱟᱱᱟ, ᱢᱮᱱᱫᱚ ᱩᱱᱤ ᱦᱚᱸ ᱟᱵᱚ ᱞᱮᱠᱟᱱ ᱢᱤᱫᱴᱟᱝ ᱤᱭᱩᱴᱩᱵᱟᱨ ᱠᱟᱱ ᱜᱮ ᱛᱟᱦᱮᱸ ᱫᱚ᱾ ᱟᱡᱟᱜ ᱪᱮᱱᱮᱞ ᱧᱩᱛᱩᱢ ᱛᱟᱦᱮᱸ ᱠᱟᱱᱟ ᱥᱟᱹᱨᱤ ᱥᱟᱱᱛᱟᱲᱤ ᱱᱤᱭᱩᱡᱽ, ᱢᱮᱱᱫᱚ ᱢᱚᱱᱳᱡᱽ ᱦᱮᱢᱵᱨᱚᱢᱟᱜ ᱠᱟᱛᱷᱟ ᱜᱮ ᱱᱟᱦᱟᱜ ᱨᱚᱲᱮᱫᱼᱟ᱾ ᱛᱮᱦᱮᱧ 4:30 ᱵᱟᱡᱮ ᱜᱟᱱ ᱴᱟᱭᱤᱢ ᱟᱡᱟᱜ ᱠᱟᱛᱷᱟ ᱵᱚᱱ ᱵᱟᱲᱟᱭ ᱧᱟᱢ ᱠᱮᱜᱼᱟ, ᱯᱷᱮᱥᱵᱩᱠ ᱨᱮᱠᱚ ᱥᱮᱭᱟᱨ ᱠᱮᱜᱼᱟ ᱡᱮ ᱢᱚᱱᱳᱡᱽ ᱦᱮᱢᱵᱨᱚᱢ ᱫᱚ ᱟᱨ ᱟᱵᱚ ᱫᱷᱟᱹᱨᱛᱤ ᱫᱷᱩᱲᱤ ᱠᱷᱚᱱ ᱡᱩᱡᱩᱜ ᱞᱟᱹᱜᱤᱫ ᱮ ᱵᱤᱫᱟᱹᱭ ᱦᱟᱛᱟᱣ ᱠᱮᱜᱼᱟ᱾ ᱢᱮᱱᱠᱷᱟᱱ ᱚᱸᱰᱮ ᱛᱩᱱᱠᱷᱤ ᱛᱚᱞᱟᱥ ᱧᱟᱢ ᱮᱱᱟ ᱡᱮ ᱟᱡᱟᱜ ᱮᱞᱟᱡᱽ, ᱢᱮᱱᱫᱚ ᱥᱟᱨᱤᱨ ᱛᱟᱭ ᱯᱨᱚᱵᱞᱮᱢ ᱛᱟᱦᱮᱸ ᱧᱚᱜ ᱠᱟᱱᱟ, ᱢᱮᱱᱫᱚ ᱠᱚᱲᱟᱢ ᱦᱟᱹᱥᱩ ᱠᱮᱫᱮᱭᱟ, ᱠᱚᱲᱟᱢ ᱦᱟᱹᱥᱩ ᱠᱷᱚᱱ ᱜᱮ ᱛᱟᱭ ᱟᱡᱟᱜ ᱡᱟᱹᱥᱛᱤ ᱠᱷᱚᱱ ᱡᱟᱹᱥᱛᱤ ᱨᱩᱣᱟᱹ ᱛᱟᱭ ᱵᱟᱲᱦᱟᱣ ᱟᱠᱟᱱᱟ᱾ ᱢᱮᱱᱠᱷᱟᱱ ᱦᱚᱥᱯᱤᱴᱟᱞ ᱤᱫᱤ ᱦᱚᱨ ᱨᱮᱜᱮ ᱟᱡᱟᱜ ᱡᱤᱣᱤ ᱵᱟᱹᱛᱤ ᱛᱟᱭ ᱤᱬᱤᱡ ᱟᱠᱟᱱᱟ᱾ ᱛᱚ ᱚᱱᱟᱜᱮ ᱠᱤᱪᱷᱤ ᱟᱡᱤᱡ ᱵᱚᱭᱦᱟ ᱠᱟᱱᱟᱭ, ᱩᱱᱟᱹᱜ ᱢᱟ ᱱᱟᱦᱟᱜ ᱵᱟᱝᱵᱚᱱ ᱴᱷᱤᱠᱟᱹ ᱜᱚᱫ ᱟᱠᱟᱫᱼᱟ᱾ ᱛᱚ ᱩᱱᱤᱭᱟᱜ ᱵᱷᱚᱭᱮᱥ ᱨᱮᱠᱚᱨᱰᱤᱝ ᱵᱚᱱ ᱟᱸᱡᱚᱢᱟ ᱟᱨ ᱛᱟᱨᱯᱚᱨᱮ ᱵᱟᱹᱲᱛᱤ ᱠᱟᱛᱷᱟ ᱵᱚᱱ ᱠᱟᱛᱷᱟᱜᱼᱟ᱾ ᱢᱟᱥᱮ ᱢᱟᱹᱭ, ᱟᱹᱵᱤᱱᱟᱜ ᱩᱯᱨᱩᱢ ᱢᱟᱲᱟᱝ ᱫᱚᱦᱚᱭ ᱵᱤᱱ᱾ ᱟᱹᱞᱤᱧᱟᱜ ᱩᱯᱨᱩᱢ? ᱦᱳᱭ᱾ ᱟᱹᱞᱤᱧ ᱫᱚᱞᱤᱧ ᱦᱩᱭᱩᱜ ᱠᱟᱱᱟ ᱢᱚᱱᱳᱡᱟᱜ ᱫᱤᱫᱤ, ᱛᱟᱞᱟᱱᱤᱡ᱾ ᱟᱪᱪᱷᱟ ᱵᱩᱰᱤ, ᱱᱚᱜᱼᱚᱭ ᱯᱷᱮᱥᱵᱩᱠ ᱠᱚᱨᱮ ᱱᱟᱜ ᱞᱮ ᱧᱮᱞᱮᱫ ᱫᱚ ᱱᱟᱜ ᱢᱚᱱᱳᱡᱽ ᱵᱟᱹᱵᱩᱣᱟᱜ ᱡᱟᱦᱟᱸ ᱜᱷᱚᱴᱚᱱ ᱛᱟᱭ ᱦᱩᱭᱩᱜ ᱠᱟᱱᱟ, ᱚᱱᱟ ᱛᱤᱱᱟᱹᱜ ᱥᱟᱹᱨᱤ, ᱛᱤᱱᱟᱹᱜ ᱠᱷᱟᱹᱞᱤ, ᱫᱤᱥᱚᱢ ᱦᱚᱲ ᱴᱷᱮᱱ ᱱᱚᱣᱟ ᱵᱟᱲᱟᱭ ᱥᱟᱱᱟ ᱠᱟᱱᱟ᱾ ᱩᱱᱤ ᱢᱟ ᱟᱞᱮᱭᱤᱡ ᱢᱤᱫᱴᱤᱡ ᱠᱷᱩᱫ ᱡᱚᱴᱟᱣ ᱠᱟᱱ ᱛᱟᱦᱮᱱᱟ, ᱤᱧ ᱦᱚᱸ, ᱟᱡ ᱦᱚᱸ ᱢᱤᱫᱴᱟᱝ ᱤᱭᱩᱴᱩᱵᱟᱨ ᱠᱟᱱ ᱛᱟᱦᱮᱸᱫ, ᱤᱧ ᱦᱚᱸ ᱢᱤᱫᱴᱟᱝ ᱤᱭᱩᱴᱩᱵᱟᱨ ᱠᱟᱱ ᱛᱟᱦᱮᱸᱫ᱾ ᱟᱹᱞᱤᱧ ᱠᱟᱛᱷᱟ ᱞᱤᱧ ᱮᱯᱮᱢ ᱛᱟᱦᱮᱸᱫ ᱫᱚ, ᱤᱧ ᱩᱲᱤᱥᱥᱟ ᱨᱮᱭᱟᱜ ᱞᱤᱧ ᱚᱰᱚᱠ ᱛᱟᱦᱮᱸᱫ, ᱟᱡ ᱵᱮᱝᱜᱚᱞ ᱨᱮᱭᱟᱜ ᱮ ᱚᱰᱚᱠ ᱛᱟᱦᱮᱸᱫ, ᱵᱮᱝᱜᱚᱞ ᱨᱮᱭᱟᱜ ᱠᱷᱚᱵᱚᱨ ᱤᱧ ᱦᱚᱸᱭ ᱤᱢᱟᱹᱧ ᱠᱟᱱ ᱛᱟᱦᱮᱸᱫ, ᱟᱨ ᱩᱲᱤᱥᱥᱟ ᱨᱮᱭᱟᱜ ᱠᱷᱚᱵᱚᱨ ᱟᱡ ᱦᱚᱸᱭ ᱮᱢᱟᱭ ᱠᱟᱱ ᱛᱟᱦᱮᱸᱫ᱾ ᱪᱮᱫ ᱨᱮ ᱪᱤᱠᱟᱹᱭᱮᱱᱟ ᱛᱮᱦᱮᱧ ᱢᱚᱱᱳᱡᱽ ᱦᱮᱢᱵᱨᱚᱢ, ᱚᱱᱟ ᱵᱟᱨᱮᱛᱮ ᱠᱤᱪᱷᱩ ᱵᱤᱱ ᱞᱟᱹᱭᱟ ᱦᱩᱱᱟᱹᱝ? ᱠᱟᱛᱷᱟ ᱫᱚ ᱱᱚᱝᱠᱟᱭᱮᱱᱟ, ᱟᱹᱞᱤᱧ ᱦᱚᱸᱛᱚ ᱵᱟᱭᱨᱮ ᱨᱮᱞᱤᱧ ᱛᱟᱦᱮᱸ ᱞᱮᱱᱟ ᱥᱠᱩᱞ ᱨᱮ᱾ ᱦᱚᱸ᱾ ᱟᱫᱚ ᱟᱹᱞᱤᱧ ᱦᱚᱸᱠᱚ ᱞᱟᱹᱭᱟᱫ ᱞᱤᱧᱟ, ᱚᱱᱟ ᱜᱮᱞᱤᱧ ᱵᱟᱲᱟᱭ ᱟᱠᱟᱫᱟ᱾ ᱦᱚᱸ᱾ 1 ᱵᱟᱡᱮ ᱧᱤᱫᱟᱹ ᱠᱷᱚᱱᱟᱜ ᱵᱚᱢᱤ ᱫᱚ ᱥᱩᱨᱩᱭᱮᱱᱟ᱾ ᱵᱚᱢᱤ ᱥᱩᱨᱩᱭᱮᱱᱟ, ᱮᱱᱠᱷᱟᱱ ᱫᱚ ᱵᱟᱨ ᱯᱮ ᱫᱷᱟᱣ ᱵᱚᱢᱤ ᱦᱩᱭᱱᱟ᱾ ᱛᱟᱨᱯᱚᱨ ᱚᱱᱟ ᱵᱟᱹᱦᱩ ᱛᱟᱞᱮ ᱡᱟᱦᱟᱸᱭ, ᱩᱱᱤ ᱫᱚ ᱵᱟᱵᱟᱭ ᱦᱚᱦᱚ ᱟᱫᱮᱭᱟ, ᱟᱯᱟᱱ ᱟᱹᱯᱤᱱ ᱚᱲᱟᱜ ᱨᱮ ᱡᱟᱹᱯᱤᱫ ᱦᱩᱭ ᱞᱮᱱᱟ ᱛᱚ᱾ ᱟᱫᱚ ᱵᱟᱵᱟᱭ ᱦᱚᱦᱚ ᱟᱫᱮᱭᱟ, ᱵᱮᱨᱮᱫ ᱠᱮᱫᱮᱭᱟᱭ ᱵᱟᱵᱟ ᱫᱚ, ᱛᱟᱞᱟᱭᱤᱡ ᱠᱟᱠᱟ ᱵᱟᱵᱟᱭ ᱦᱚᱦᱚ ᱟᱫᱮᱭᱟ᱾ ᱟᱨ ᱚᱸᱰᱮ ᱠᱚ ᱥᱮᱱ ᱮᱱᱟ, ᱥᱮᱱ ᱠᱟᱛᱮ ᱠᱚ ᱧᱮᱞᱮ ᱠᱟᱱᱟ ᱡᱮ ᱵᱚᱢᱤᱭᱮᱫᱟᱭ᱾ ᱛᱚᱠᱷᱚᱱ ᱫᱚ ᱵᱟᱵᱟ ᱫᱚ ᱨᱟᱱᱮ ᱟᱹᱜᱩ ᱟᱫᱮᱭᱟ᱾ ᱨᱟᱱᱮ ᱟᱹᱜᱩᱣᱟᱫᱮ ᱠᱷᱟᱡ ᱫᱚ ᱚᱡᱷᱟᱭ ᱡᱚᱢ ᱠᱮᱫᱟ᱾ ᱡᱚᱢ ᱠᱟᱛᱮ ᱫᱚ ᱢᱮᱱᱫᱟ, "ᱪᱮᱞᱮ ᱵᱟᱹᱵᱩ, ᱵᱷᱟᱹᱞᱤᱢ ᱵᱩᱡᱽ ᱫᱟ ᱛᱚ?" ᱟᱫᱚ ᱢᱮᱱᱫᱟ, "ᱦᱮᱸ, ᱛᱷᱚᱲᱟ ᱵᱷᱟᱹᱞᱤᱧ ᱵᱩᱡᱽ ᱫᱟ᱾" ᱛᱟᱨᱯᱚᱨ ᱢᱤᱫ ᱜᱷᱟᱹᱲᱤᱡ ᱯᱚᱨᱮ ᱵᱚᱢᱤ ᱚᱰᱚᱠ ᱠᱟᱫᱟᱭ᱾ ᱛᱟᱨᱯᱚᱨᱮ ᱞᱟᱹᱭ ᱫᱟᱭ, ᱵᱚᱢᱤ ᱛᱩᱞᱩᱡ ᱜᱮ ᱞᱟᱹᱭ ᱫᱟᱭ, ᱢᱮᱱᱫᱟᱭ, "ᱠᱚᱲᱟᱢ ᱦᱟᱹᱥᱩᱧ ᱠᱟᱱᱟ᱾" ᱵᱚᱢᱤ ᱢᱟᱱᱮ ᱵᱩᱡᱽ ᱫᱟ, ᱵᱤᱠᱨᱚᱢ ᱵᱟᱹᱵᱩ, ᱚᱱᱮ ᱡᱟᱦᱟᱸ ᱠᱚ ᱢᱮᱛᱟᱜ ᱠᱟᱱᱟ ᱪᱮᱛᱟᱱ ᱩᱞᱴᱤ ᱥᱮ ᱢᱟᱱᱮ ᱩᱞᱟᱹ᱾ ᱦᱚᱸ, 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 ᱦᱚᱸ᱾ ᱦᱮᱸ, ᱚᱱᱟ ᱠᱚ ᱢᱮᱛᱟᱜ ᱠᱟᱱᱟ ᱵᱚᱢᱤ᱾ ᱦᱚᱸ, ᱟᱫᱚ ᱠᱟᱹᱴᱤᱡ ᱱᱚᱣᱟ ᱩᱲᱤᱥᱥᱟ ᱟᱨ ᱵᱮᱝᱜᱚᱞ ᱨᱚᱲ ᱠᱟᱹᱴᱤᱡ ᱱᱟᱥᱮ ᱱᱟᱥᱮ ᱛᱚ ᱯᱟᱨᱛᱷᱚᱠᱠᱚ ᱛᱟᱦᱮᱱᱟ, ᱨᱮᱦᱚᱸᱧ ᱵᱩᱡᱷᱟᱹᱣ ᱫᱟᱲᱮᱭᱟᱜ ᱠᱟᱱᱟ, ᱵᱚᱢᱤ ᱢᱟᱱᱮ ᱫᱚ ᱩᱞᱟᱹᱭᱮᱫᱼᱟ ᱱᱟᱭ᱾ ᱩᱞᱟᱹ, ᱩᱞᱟᱹ, ᱩᱞᱟᱹ ᱜᱮ᱾ ᱟᱫᱚ ᱥᱮᱭ ᱢᱟᱱᱮ ᱠᱟᱞᱪᱟᱨ ᱦᱩᱭ ᱠᱟᱱᱟ ᱛᱚ ᱵᱮᱥᱤ, ᱚᱱᱟᱛᱮ ᱵᱚᱢᱤ ᱜᱮ ᱟᱫᱚ ᱢᱮᱱᱚᱜ ᱠᱟᱱᱟ, ᱟᱫᱚ ᱩᱞᱟᱹ ᱠᱚ ᱢᱮᱛᱟᱜᱼᱟ᱾ ᱟᱫᱚ ᱥᱮᱭ ᱛᱟᱨᱯᱚᱨᱮ ᱫᱚ ᱠᱟᱹᱴᱤᱡ ᱢᱟᱱᱮ ᱛᱷᱩᱨᱩᱢ ᱠᱮᱫᱮᱭᱟ ᱠᱚ ᱛᱚ, ᱦᱮᱸ ᱥᱮ, ᱛᱷᱩᱨᱩᱢ ᱠᱮᱫᱮᱭᱟ ᱠᱚ ᱵᱟᱵᱟ ᱛᱟᱠᱚ ᱡᱚᱛᱚ ᱠᱚᱜᱮ᱾ ᱟᱫᱚ ᱥᱮ ᱞᱟᱛᱟᱨ ᱥᱮᱫ ᱫᱚ ᱴᱷᱟᱱᱰᱟ ᱜᱮ ᱵᱩᱡᱷᱟᱹᱜ ᱠᱟᱱᱟ᱾ ᱟᱨ ᱪᱮᱛᱟᱱ ᱥᱮᱫ ᱫᱚ ᱜᱚᱨᱚᱢ ᱜᱮ᱾ ᱮᱱᱠᱷᱟᱱ ᱫᱚ ᱜᱟᱹᱰᱤ ᱠᱚ ᱯᱷᱳᱱ ᱠᱮᱫᱟ, ᱜᱟᱹᱰᱤ ᱦᱮᱡ ᱮᱱᱟ ᱟᱨ ᱥᱤᱨᱠᱟᱵᱟᱫ ᱠᱚ ᱤᱫᱤ ᱠᱮᱫᱮᱭᱟ ᱦᱚᱥᱯᱤᱴᱟᱞ᱾ ᱟᱫᱚ ᱥᱮᱭ ᱤᱫᱤ ᱤᱫᱤ ᱛᱮᱜᱮ ᱢᱟᱡᱷᱠᱷᱟᱱ ᱨᱮᱜᱮ ᱩᱱᱤ ᱫᱚᱭ ᱪᱟᱵᱟᱣ ᱠᱟᱱᱟ᱾ ᱛᱟᱞᱟᱢᱟᱞᱟ ᱨᱮᱜᱮ ᱢᱟᱱᱮ ᱡᱤᱣᱤ ᱫᱚ ᱥᱮᱱ ᱟᱠᱟᱱ ᱛᱟᱭᱟ᱾ ᱟᱫᱚ ᱥᱮᱭ ᱚᱸᱰᱮ ᱦᱚᱸ ᱰᱟᱠᱛᱟᱨ ᱫᱚ ᱩᱱᱤ ᱫᱚ ᱵᱟᱭ ᱧᱮᱞ ᱟᱠᱟᱫᱮᱭᱟ, ᱢᱟᱱᱮ ᱵᱟᱭ ᱪᱮᱠᱟᱯ ᱟᱠᱟᱫᱮᱭᱟ ᱟᱨ ᱪᱮᱫ᱾ ᱞᱟᱦᱟ ᱨᱮᱜᱮ ᱪᱟᱵᱟ ᱟᱠᱟᱱ ᱫᱚ ᱪᱮᱫ ᱮ ᱪᱮᱠᱟᱯᱮᱭᱟ? ᱦᱮᱸ, ᱦᱮᱸ, ᱦᱮᱸ᱾ ᱟᱫᱚ ᱵᱟᱝᱟ, ᱛᱮᱦᱮᱧ ᱦᱚᱥᱯᱤᱴᱟᱞ ᱨᱮ ᱡᱮᱛᱮ ᱵᱮᱲᱮ ᱯᱮ ᱤᱫᱤ ᱠᱮᱫᱮᱭᱟ, ᱚᱸᱰᱮ ᱟᱡᱟᱜ ᱰᱟᱠᱛᱟᱨ ᱤᱞᱟᱡᱽ ᱠᱚ ᱪᱮᱫ ᱞᱮᱠᱟ ᱦᱩᱭᱮᱱᱟ? ᱪᱮᱫ ᱚᱱᱠᱟ ᱤᱞᱟᱡᱽ ᱠᱚᱫᱚ ᱪᱮᱫ ᱵᱟᱝ ᱦᱩᱭ ᱟᱠᱟᱱᱟ? ᱟᱫᱚ ᱟᱹᱞᱤᱧ ᱦᱚᱸᱛᱚ ᱵᱟᱹᱞᱤᱧ ᱥᱮᱱ ᱟᱠᱟᱱᱟ᱾ ᱥᱮᱱ ᱞᱮᱱᱟ, ᱵᱟᱵᱟᱭ ᱥᱮᱱ ᱞᱮᱱᱟ, ᱛᱟᱞᱟ ᱵᱟᱭ ᱥᱮᱱ ᱞᱮᱱᱟ, ᱟᱨ ᱦᱚᱯᱚᱱ ᱵᱟᱵᱟᱭ ᱥᱮᱱ ᱞᱮᱱᱟ᱾ ᱱᱮᱦᱚᱨ ᱛᱟᱦᱮᱱ ᱠᱟᱱᱟ ᱧᱮᱧᱮᱞᱤᱭᱟᱹ ᱠᱚ, ᱛᱚ ᱢᱟᱲᱟᱝ ᱥᱮᱫ ᱪᱮᱫ ᱪᱤᱠᱟᱹᱜ ᱠᱟᱱᱟ ᱟᱠᱚᱣᱟᱜ ᱜᱷᱟᱨᱚᱸᱡᱽ ᱨᱮᱭᱟᱜ ᱠᱟᱛᱷᱟ, ᱛᱚ ᱱᱤᱛᱚᱜ ᱦᱟᱹᱵᱤᱡ ᱛᱮ ᱯᱩᱥᱴᱟᱹᱣ ᱥᱟᱺᱦᱤᱡ ᱵᱟᱝ ᱵᱟᱲᱟᱭ ᱟᱠᱟᱱᱟ᱾ ᱛᱚ ᱢᱟᱲᱟᱝ ᱥᱮᱫ ᱪᱮᱫ ᱪᱮᱫ ᱟᱯᱰᱮᱴ ᱠᱚ ᱱᱟᱜ ᱦᱤᱡᱩᱜᱼᱟ, ᱟᱯᱮ ᱠᱚ ᱥᱟᱢᱱᱟ ᱨᱤᱧ ᱥᱮᱭᱟᱨᱟ᱾ ᱟᱨ ᱱᱮᱦᱚᱨ ᱛᱟᱦᱮᱱ ᱠᱟᱱᱟ, ᱡᱟᱦᱟᱸᱭ ᱠᱚ ᱡᱩᱫᱤ ᱱᱚᱣᱟ ᱪᱮᱱᱮᱞ ᱨᱮ ᱱᱟᱣᱟ ᱜᱮᱵᱚᱱ ᱦᱮᱡ ᱟᱠᱟᱱᱟ, ᱞᱟᱭᱤᱠ, ᱥᱮᱭᱟᱨ, ᱥᱟᱵᱥᱠᱨᱟᱭᱤᱵ ᱟᱞᱚ ᱵᱚᱱ ᱦᱤᱲᱤᱧ ᱢᱟ᱾ ᱢᱟ ᱮᱱᱠᱷᱟᱱ᱾